ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱭᱩᱴᱩᱵ ᱪᱮᱱᱮᱞ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱛᱟᱵᱚ ᱫᱚ ᱱᱟᱦᱟᱜ ᱦᱩᱭᱩᱜ ᱠᱟᱱᱟ ᱱᱟᱦᱟᱜ 21 ᱢᱮ 2026᱾ ᱟᱨ ᱛᱟᱵᱚᱱ ᱧᱮᱞ ᱯᱮ ᱛᱟᱵᱚᱱ ᱚᱠᱟ ᱞᱮᱠᱟᱭ ᱥᱤᱛᱩᱝ ᱠᱟᱜᱼᱟ ᱵᱷᱟᱹᱭ᱾ ᱯᱩᱨᱟᱹ ᱤᱧ ᱛᱟᱵᱚᱱᱤᱧ ᱛᱩᱯᱩ ᱯᱷᱟᱨᱪᱟ ᱧᱚᱜ ᱟᱠᱟᱱᱟ ᱟᱨ ᱯᱟᱣᱰᱟᱨ ᱱᱚᱝᱠᱟᱧ ᱚᱡᱚᱜ ᱟᱠᱟᱜᱼᱟ᱾ ᱟᱨ ᱯᱩᱨᱟᱹ ᱡᱮᱢᱚᱱ ᱚᱠᱟ ᱞᱮᱠᱟ ᱞᱚᱴᱚ ᱯᱚᱴᱚ ᱛᱚᱨᱚᱡ ᱞᱮᱠᱟ ᱧᱮᱞᱚᱜ ᱠᱟᱱᱟ ᱵᱷᱟᱹᱭ᱾ ᱟᱨ ᱱᱚᱛᱮ ᱨᱮ ᱛᱟᱵᱚᱱ ᱦᱩᱲᱩ ᱛᱟᱥᱮ ᱦᱩᱭ ᱟᱠᱟᱱᱟ᱾ ᱯᱩᱨᱟᱹ ᱱᱚᱜᱼᱚᱭ ᱧᱮᱞ ᱯᱮ ᱚᱠᱟ ᱞᱮᱠᱟ ᱢᱟᱱᱮ ᱥᱤᱛᱩᱝ ᱱᱩᱱᱟᱹᱜ ᱡᱳᱨ ᱯᱟᱲᱟᱣ ᱟᱠᱟᱱᱟ, ᱢᱟᱱᱮ ᱚᱠᱟ ᱞᱮᱠᱟ ᱧᱮᱞᱚᱜ ᱠᱟᱱᱟ, ᱦᱩᱲᱩ ᱞᱮᱠᱟ ᱵᱟᱭ ᱧᱮᱞᱚᱜ ᱠᱟᱱᱟ᱾ ᱛᱮᱦᱮᱧᱟᱜ ᱵᱞᱚᱜ ᱵᱷᱤᱰᱤᱭᱳ ᱨᱮ ᱱᱟᱦᱟᱜ ᱤᱧ ᱫᱮᱠᱷᱟᱣ ᱯᱮ ᱛᱟᱵᱚᱣᱟ ᱪᱮᱫ ᱪᱮᱫ ᱠᱚ ᱱᱟᱦᱟᱜ ᱛᱟᱵᱚᱱ ᱯᱷᱞᱤᱯᱠᱟᱨᱴ ᱠᱷᱚᱱᱟᱜ ᱱᱟᱦᱟᱜ ᱚᱰᱟᱨ ᱦᱩᱭ ᱟᱠᱟᱱᱟ ᱟᱨ ᱥᱮᱴᱮᱨ ᱟᱠᱟᱱᱟ, ᱟᱨ ᱚᱱᱟᱜᱮ ᱱᱟᱦᱟᱜ ᱪᱮᱫ ᱪᱮᱫ ᱠᱚ ᱠᱟᱱᱟ ᱱᱟᱦᱟᱜ ᱚᱱᱟ ᱠᱚ ᱛᱟᱵᱚᱱᱤᱧ ᱫᱮᱠᱷᱟᱣ ᱯᱮ ᱛᱟᱵᱚᱣᱟ᱾ ᱛᱚ ᱫᱮᱞᱟ ᱵᱟᱝ ᱰᱮᱨᱤ ᱠᱟᱛᱮ ᱚᱱᱟ ᱵᱚᱱ ᱧᱮᱞ ᱩᱛᱟᱹᱨ ᱞᱮᱜᱮ᱾ ᱤᱧ ᱟᱭᱳ ᱫᱚ ᱛᱤᱥ ᱦᱚᱸ ᱵᱟᱭ ᱧᱮᱞ ᱞᱮᱜᱼᱟ ᱱᱚᱝᱠᱟᱱᱟᱜ ᱠᱚᱫᱚ᱾ ᱱᱚᱝᱠᱟᱱᱟᱜ ᱮᱢ ᱧᱮᱞ ᱞᱮᱜᱼᱟ ᱦᱮᱸ? ᱟᱫᱚ ᱵᱟᱹᱦᱩ ᱜᱮ ᱠᱷᱩᱞᱟᱹᱭ ᱛᱟᱵᱚᱱᱟᱭ ᱱᱟᱦᱟᱜ, ᱞᱟᱹᱭᱮᱫᱼᱟᱭ ᱱᱟᱦᱟᱜ᱾ ᱚᱠᱟ ᱞᱮᱠᱟ ᱠᱚ ᱯᱮᱠᱤᱝ ᱠᱟᱜᱼᱟ ᱱᱚᱣᱟ? ᱪᱟᱹᱠᱩ ᱟᱹᱜᱩᱭ ᱢᱮ, ᱪᱟᱹᱠᱩ, ᱪᱟᱹᱠᱩ᱾ ᱚᱲᱮᱡ ᱫᱟᱲᱮᱭᱟᱜ ᱜᱮ᱾ ᱚ, ᱡᱚᱢ ᱡᱚᱢ ᱫᱟᱲᱮ ᱠᱟᱱᱟ ᱪᱮ? ᱦᱮᱸ᱾ ᱛᱟᱨᱟᱱ ᱟᱨᱚ ᱵᱷᱤᱛᱤᱨ ᱨᱮ ᱵᱮᱜᱽ ᱢᱮᱱᱟᱜᱼᱟ᱾ ᱚᱱᱟ ᱵᱟᱦᱨᱮ ᱨᱮᱱᱟᱜ ᱠᱚᱵᱷᱟᱨ ᱵᱚᱱ ᱨᱟᱲᱟ ᱠᱮᱜᱼᱟ, ᱛᱟᱨᱯᱚᱨᱮ ᱵᱷᱤᱛᱤᱨ ᱨᱮ ᱟᱨᱚ ᱠᱚᱵᱷᱟᱨ ᱢᱮᱱᱟᱜᱼᱟ᱾ ᱪᱮᱱ ᱛᱮ ᱨᱟᱲᱟᱭᱮᱜᱼᱟᱭ, ᱪᱮᱱᱮ ᱨᱟᱲᱟᱭᱮᱜᱼᱟ᱾ ᱩᱛᱟᱹᱨ ᱠᱟᱜᱼᱟ ᱦᱟᱱᱮ᱾ ᱚᱱᱟ ᱪᱮᱫ ᱞᱮᱠᱟ ᱱᱟᱦᱟᱜ ᱠᱚ ᱵᱟᱹᱭᱥᱟᱹᱣᱟ ᱱᱟᱦᱟᱜ, ᱚᱱᱟ ᱱᱟᱦᱟᱜ ᱮ ᱫᱮᱠᱷᱟᱣ ᱟᱵᱚᱱ ᱠᱟᱱᱟ ᱱᱟᱦᱟᱜ ᱵᱟᱹᱦᱩ ᱱᱟᱦᱟᱜ᱾ ᱦᱟᱱᱮ ᱟᱡ ᱜᱮ ᱮᱥᱮᱫ ᱪᱟᱵᱟᱭᱮᱱᱟ᱾ ᱢᱟᱹᱫ᱾ ᱤᱧ ᱫᱚ ᱛᱤᱥ ᱱᱟᱜ ᱤᱧ ᱵᱚᱞᱚ ᱵᱟᱲᱟᱜᱼᱟ ᱢᱟᱥᱮ? ᱠᱷᱩᱞᱟᱹᱭ ᱢᱮ ᱚᱸᱰᱮ᱾ ᱦᱮᱸ? ᱚᱠᱟᱨᱮᱢ ᱵᱚᱞᱚᱱ ᱞᱟᱹᱜᱤᱫ ᱱᱟ ᱚᱸᱰᱮ ᱫᱚ? ᱠᱷᱩᱞᱟᱹᱭ ᱢᱮ ᱚᱸᱰᱮ, ᱚᱱᱮ ᱪᱮᱱ᱾ ᱦᱮᱸ᱾ ᱢᱟ ᱛᱟᱨᱤ ᱜᱳ ᱵᱷᱟᱭ᱾ ᱢᱟ, ᱱᱩᱭ ᱫᱚ ᱚᱴᱟᱜ ᱠᱟᱛᱮ ᱵᱚᱞᱚᱱ ᱞᱟᱹᱜᱤᱫ ᱱᱟᱭ᱾ ᱱᱤᱛᱚᱜ ᱵᱚᱱ ᱵᱚᱞᱚᱭᱮᱱᱟ᱾ ᱱᱟᱜᱼᱟᱭ ᱧᱮᱞ ᱵᱤᱱ, ᱦᱤᱡᱩᱜ ᱵᱤᱱ᱾ ᱡᱩᱨᱟᱹ ᱫᱚ ᱱᱚᱝᱠᱟᱱᱟᱜ ᱠᱤᱨᱤᱧᱟᱭ ᱦᱩᱭᱩᱜᱼᱟ᱾ ᱟᱭᱭᱟ, ᱯᱚᱴᱚᱢ ᱮᱥᱮᱫ ᱮᱱᱟᱭ᱾ ᱚᱱᱟ ᱛᱟᱵᱚᱱ ᱚᱱᱠᱟᱱᱟᱜ᱾ ᱟᱫᱚ ᱱᱟᱦᱟᱜ ᱤᱭᱟᱨ ᱯᱚᱨᱮ ᱫᱚ ᱱᱟᱦᱟᱜ ᱟᱫᱚ ᱥᱤᱠᱲᱤᱡ ᱫᱚ ᱱᱟᱦᱟᱜ ᱟᱵᱚ ᱫᱚ ᱵᱟᱠᱚ ᱚᱛᱛᱟᱪᱟᱨ ᱫᱟᱲᱮᱭᱟᱵᱚᱱᱟ᱾ ᱟᱹᱰᱤ ᱡᱳᱨ ᱠᱚ ᱚᱛᱛᱟᱪᱟᱨ ᱠᱮᱫ ᱵᱚᱱᱟ ᱥᱮ᱾ ᱴᱷᱤᱠ ᱜᱮᱭᱟ, ᱯᱟᱨᱯᱷᱮᱠᱴ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱛᱟᱦᱮᱸ ᱠᱟᱱᱟ᱾ ᱛᱚ ᱢᱚᱥᱟᱨᱤ ᱢᱟᱵᱚᱱ ᱧᱮᱞ ᱠᱮᱜᱼᱟ ᱱᱟᱦᱟᱜ, ᱚᱱᱮ ᱚᱱᱠᱟ ᱛᱟᱵᱚᱱ ᱱᱟᱦᱟᱜ, ᱟᱫᱚ ᱥᱤᱠᱲᱤᱡ ᱱᱟᱦᱟᱜ ᱵᱟᱠᱚ ᱜᱮᱨ ᱫᱟᱲᱮᱭᱟᱵᱚᱱᱟ, ᱦᱮᱸ ᱪᱮ? ᱟᱫᱚ ᱥᱤᱠᱲᱤᱡ ᱢᱟ ᱵᱟᱠᱚ ᱜᱮᱨ ᱫᱟᱲᱮᱭᱟᱵᱚᱱᱟ, ᱵᱟᱭ ᱪᱟᱱᱥ ᱡᱩᱫᱤ ᱠᱟᱨᱮᱱᱴ ᱠᱚ ᱪᱟᱞᱟᱣᱮᱱᱟ, ᱛᱟᱦᱚᱞᱮ ᱩᱫᱽᱜᱟᱹᱨ ᱨᱮ ᱪᱮᱫ ᱞᱮᱠᱟ ᱨᱮᱵᱚᱱ ᱡᱟᱹᱯᱤᱫ? ᱟᱫᱚ ᱚᱱᱟᱛᱮ ᱱᱟᱦᱟᱜ ᱩᱫᱽᱜᱟᱹᱨ ᱠᱷᱚᱱᱟᱜ ᱵᱟᱧᱪᱟᱣ ᱞᱟᱹᱜᱤᱫ ᱱᱟᱦᱟᱜ ᱟᱨᱚ ᱢᱤᱫᱴᱟᱝ ᱡᱤᱱᱤᱥ ᱱᱟᱦᱟᱜ ᱢᱟᱜᱟᱣ ᱦᱩᱭ ᱟᱠᱟᱱᱟ᱾ ᱛᱚ ᱚᱱᱟ ᱫᱚ ᱱᱟᱦᱟᱜ ᱪᱮᱫ ᱠᱟᱱᱟ ᱱᱟᱦᱟᱜ, ᱵᱟᱹᱦᱩ ᱱᱟᱦᱟᱜ ᱮ ᱠᱷᱩᱞᱟᱹᱣᱮᱫ ᱛᱟᱵᱚᱱ ᱱᱟᱦᱟᱜ, ᱚᱱᱟ ᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ? ᱱᱩᱭ ᱛᱟᱨᱟ ᱱᱟᱦᱟᱜ ᱵᱟᱹᱦᱩ ᱛᱟᱵᱚᱱ ᱵᱟᱠᱥᱚᱭ ᱦᱚᱵᱚᱨ ᱟᱠᱟᱫᱼᱟ ᱱᱟᱦᱟᱜ, ᱟᱫᱚᱭ ᱠᱷᱩᱞᱟᱹᱣᱮᱫ ᱛᱟᱵᱚᱱ᱾ ᱢᱟᱹᱨ, ᱠᱷᱩᱞᱟᱹᱣ ᱛᱟᱵᱚᱱ ᱢᱮᱥᱮ ᱛᱚᱵᱮ᱾ ᱪᱮᱫ ᱡᱤᱱᱤᱥ ᱠᱟᱱᱟ ᱵᱷᱟᱞᱟ, ᱩᱫᱽᱜᱟᱹᱨ ᱠᱷᱚᱱᱟᱜ ᱵᱟᱧᱪᱟᱜ ᱞᱟᱹᱜᱤᱫ ᱛᱮ? ᱱᱤᱛᱚᱜ ᱤᱧ ᱜᱮᱫᱟ, ᱦᱮᱸ? ᱡᱟᱦᱟᱸ ᱨᱮᱜᱮ ᱜᱮᱫ ᱢᱮ᱾ ᱡᱟᱦᱟᱸ ᱨᱮᱜᱮ ᱜᱮᱫ ᱢᱮ᱾ ᱠᱷᱩᱞᱟᱹᱣ ᱦᱩᱭ ᱠᱮᱜᱼᱟ ᱱᱟᱦᱟᱜ᱾ ᱪᱮᱫ ᱡᱤᱱᱤᱥ ᱠᱟᱱᱟ ᱱᱟᱦᱟᱜ ᱵᱚᱱ ᱧᱮᱞᱟ ᱱᱤᱛᱚᱜ ᱫᱚ᱾ ᱛᱤᱱᱟᱹᱜ ᱵᱷᱤᱛᱤᱨ ᱨᱮ ᱦᱮᱱᱟᱜᱼᱟ? ᱱᱮ ᱟᱨᱦᱚᱸ ᱢᱤᱫᱴᱟᱝ ᱰᱟᱵᱵᱟ ᱵᱷᱤᱛᱨᱤ ᱨᱮ ᱰᱟᱵᱵᱟ᱾ ᱱᱚᱣᱟ ᱰᱟᱵᱵᱟ ᱨᱮ ᱱᱟᱦᱟᱜ ᱪᱮᱫ ᱩᱰᱩᱠᱚᱜ ᱠᱟᱱᱟ ᱱᱟᱦᱟᱜ? ᱢᱟᱛᱟᱨᱤ ᱜᱳ ᱵᱷᱟᱭ᱾ इ का है रे बबुआ? ये है फैन। ᱤᱱᱟᱹ ᱦᱚᱯᱚᱱ ᱦᱚᱯᱚᱱᱟᱜ᱾ ᱱᱚᱜᱼᱚᱭ ᱛᱟᱨᱟᱱ ᱛᱟᱵᱚᱱ ᱟᱫᱚ ᱨᱤᱪᱟᱨᱡᱮᱵᱚᱞ, ᱢᱟᱱᱮ ᱪᱟᱨᱡᱮᱵᱚᱞ ᱯᱷᱮᱱ ᱠᱟᱱ ᱛᱟᱵᱚᱱᱟ᱾ ᱱᱚᱜᱼᱚ ᱱᱟ ᱫᱚ ᱱᱟᱦᱟᱜ, ᱱᱚᱣᱟ ᱡᱟᱦᱟᱸ ᱨᱮᱵᱚᱱ ᱞᱟᱜᱟᱣ ᱫᱟᱲᱮᱭᱟᱜᱼᱟ, ᱱᱚᱜᱼᱚ ᱱᱟ ᱫᱚ ᱱᱟᱦᱟᱜ ᱰᱟᱴᱚᱢ ᱠᱟᱱᱟ ᱱᱟᱦᱟᱜ᱾ ᱡᱟᱦᱟᱸ ᱨᱮᱜᱮᱢ ᱟᱠᱟᱭᱟ᱾ ᱰᱟᱴᱚᱢ᱾ ᱦᱚᱴᱚᱜ ᱨᱮᱦᱚᱸ ᱟᱠᱟ ᱡᱚᱝᱟᱜ᱾ ᱢᱟ, ᱱᱚᱣᱟ ᱪᱷᱟᱰᱟᱣ ᱟᱠᱟᱱ ᱫᱚ ᱱᱚᱰᱮ ᱢᱟ᱾ ᱱᱟᱥᱮ ᱞᱟᱝ ᱧᱮᱞ ᱞᱮᱜᱮ᱾ ᱚᱱᱠᱟ ᱰᱟᱴᱚᱢ ᱠᱟᱛᱮ ᱞᱟᱜᱟᱜᱼᱟ᱾ ᱰᱟᱴᱚᱢ ᱠᱟᱛᱮ ᱞᱟᱜᱟᱜᱼᱟ ᱟᱨ ᱱᱚᱰᱮ ᱱᱟᱦᱟᱜ ᱱᱚᱣᱟ ᱫᱚ ᱟᱹᱪᱩᱨᱚᱜᱼᱟ᱾ ᱫᱟᱵᱟᱣ ᱦᱩᱭᱩᱜᱼᱟ᱾ ᱤᱥᱤ᱾ ᱚᱱᱠᱟ ᱟᱹᱪᱩᱨᱮᱱᱟ᱾ 2, 3᱾ ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱯᱮᱭᱟ ᱥᱯᱤᱰ᱾ ᱪᱮᱫ ᱞᱮᱠᱟ ᱵᱩᱡᱷᱟᱹᱜ ᱠᱟᱱᱟ ᱦᱚᱭ? ᱯᱩᱨᱟᱹ ᱮᱥᱤ ᱦᱟᱣᱟ ᱞᱮᱠᱟ ᱵᱩᱡᱷᱟᱹᱜ ᱠᱟᱱᱟ, ᱨᱮᱭᱟᱲ ᱜᱮ᱾ ᱱᱚᱣᱟ ᱫᱚ ᱱᱟᱦᱟᱜ ᱛᱟᱵᱚᱱ portable fan, input voltage DC 5 volt, max power 10 watt. Bajaj company. ᱢᱟᱱᱮ ᱱᱟᱦᱟᱜ ᱴᱟᱭᱤᱯ ᱥᱤ ᱛᱮ ᱱᱟᱦᱟᱜ ᱪᱟᱨᱡᱚᱜᱼᱟ᱾ ᱱᱚᱸᱰᱮ ᱱᱟᱦᱟᱜ ᱪᱟᱨᱡᱟᱨ ᱯᱤᱱ ᱱᱚᱜᱼᱚᱭ᱾ ᱯᱮᱭᱚ ᱵᱚᱱ ᱫᱮᱠᱷᱟᱭᱟ᱾ ᱤᱧ ᱟᱭᱳᱧ ᱫᱮᱠᱷᱟᱭᱟ᱾ ᱤᱧ ᱦᱚᱸ ᱱᱚᱝᱠᱟᱱᱟᱜ ᱠᱤᱨᱤᱧ ᱦᱩᱭᱩᱜᱼᱟ᱾ ᱟᱭᱳ, ᱧᱮᱞ ᱢᱮ ᱪᱮᱫ ᱡᱤᱱᱤᱥ ᱤᱧ ᱦᱟᱛᱟᱣ ᱠᱟᱜᱼᱟ᱾ ᱪᱮᱫ ᱡᱤᱱᱤᱥ ᱠᱟᱱᱟ ᱱᱚᱝᱠᱟᱱᱟᱜ ᱮᱢ ᱧᱮᱞ ᱞᱮᱜᱼᱟ? ᱯᱟᱝᱠᱷᱟ, ᱯᱟᱝᱠᱷᱟ, ᱚᱱᱟ ᱛᱤᱱ ᱟᱹᱪᱩᱨᱚᱜ ᱛᱟᱢᱟ, ᱛᱤᱱ ᱡᱳᱨ ᱟᱹᱪᱩᱨᱚᱜᱼᱟ᱾ ᱱᱚᱰᱮ ᱫᱚ ᱵᱟᱝ, ᱱᱚᱰᱮ ᱱᱚᱜᱼᱚᱭ᱾ ᱛᱤᱱᱟᱹᱜ ᱫᱟᱢ? 1400 ᱴᱟᱠᱟ᱾ 4 ᱜᱷᱚᱱᱴᱟ ᱪᱟᱞᱟᱜᱼᱟ᱾ ᱢᱟᱛᱨᱚ ᱵᱮᱴᱟᱨᱤ ᱦᱮᱱᱟᱜᱼᱟ᱾ ᱦᱳᱭ, ᱪᱟᱨᱡᱟᱢ 4 ᱜᱷᱚᱱᱴᱟ ᱪᱟᱞᱟᱜᱼᱟ᱾ ᱟᱨᱦᱚᱸ ᱢᱤᱫ ᱫᱷᱟᱣ ᱫᱟᱵᱟᱣ ᱢᱮ, ᱟᱨᱦᱚᱸ ᱥᱯᱤᱰ ᱟᱹᱪᱩᱨᱚᱜᱼᱟ᱾ ᱪᱮᱞᱮ? ᱦᱟᱛᱟᱣ ᱡᱚᱝ ᱢᱮ ᱢᱤᱫᱴᱟᱝ, ᱢᱮᱨᱚᱢ ᱜᱩᱯᱤ ᱠᱚᱢ ᱤᱫᱤ ᱵᱟᱲᱟᱭᱟ᱾ ᱟᱨᱦᱚᱸ ᱢᱤᱫ ᱫᱷᱟᱣ ᱫᱟᱵᱟᱣ ᱢᱮ, ᱟᱨᱦᱚᱸ ᱥᱯᱤᱰ ᱟᱹᱪᱩᱨᱚᱜᱼᱟ᱾ ᱪᱮᱞᱮ? ᱪᱮᱞᱮ? ᱠᱩᱥᱤᱭᱟᱫᱟᱢ ᱥᱮ ᱵᱟᱝ? ᱟᱫᱚ ᱱᱚᱣᱟ ᱫᱚ ᱞᱟᱭᱤᱱ ᱵᱟᱝ ᱛᱟᱦᱮᱱ ᱨᱮᱦᱚᱸ ᱯᱷᱮᱱᱚᱜᱼᱟ, ᱦᱟᱣᱟᱜ ᱟᱢ᱾ ᱴᱷᱤᱠ ᱜᱮᱭᱟ ᱛᱟᱵᱚᱱ, ᱱᱚᱣᱟ ᱨᱮᱱᱟᱜ ᱫᱟᱢ ᱦᱩᱭᱩᱜ ᱠᱟᱱᱟ 1371 ᱴᱟᱠᱟ, ᱢᱟᱱᱮ 1371 ᱴᱟᱠᱟ, ᱢᱟᱱᱮ 1400 ᱜᱮ ᱥᱟᱵ ᱠᱟᱜ ᱢᱮ ᱱᱚᱣᱟ ᱫᱚ᱾ ᱟᱨ ᱪᱮᱫ ᱞᱮᱠᱟ ᱱᱚᱣᱟ ᱧᱮᱞᱚᱜ ᱠᱟᱱᱟ, ᱟᱨ ᱠᱤᱪᱷᱩ ᱫᱤᱱ ᱯᱚᱨᱮ ᱱᱟᱦᱟᱜ ᱤᱧ ᱞᱟᱹᱭ ᱟᱯᱮ ᱛᱟᱵᱚᱱ ᱦᱟᱸᱜ ᱱᱚᱣᱟ ᱱᱟᱦᱟᱜ ᱪᱮᱫ ᱞᱮᱠᱟ ᱤᱭᱟᱹ ᱮᱢᱮᱜᱼᱟ, ᱦᱮᱸ ᱪᱮ, ᱪᱮᱫ ᱤᱧ ᱞᱟᱹᱭᱟ, ᱥᱟᱨᱵᱷᱤᱥ ᱪᱮᱫ ᱞᱮᱠᱟᱭ ᱮᱢᱮᱜᱼᱟ, ᱪᱟᱨᱡᱽ ᱪᱮᱫ ᱞᱮᱠᱟ ᱛᱟᱦᱮᱱ ᱠᱟᱱᱟ ᱱᱟᱦᱟᱜ᱾ ᱱᱚᱝᱠᱟ ᱱᱟᱦᱟᱜ ᱢᱮᱱᱟᱜᱼᱟ ᱡᱮ 4 ᱜᱷᱚᱱᱴᱟ ᱛᱟᱦᱮᱱᱟ, ᱦᱮᱸ ᱪᱮ, ᱜᱚᱴᱟ ᱟᱹᱪᱩᱨᱚᱜᱼᱟ ᱯᱩᱨᱟᱹ ᱚᱱᱠᱟ, ᱚᱱᱠᱟ᱾ ᱤᱭᱟᱹ᱾ ᱫᱟᱨᱮ ᱨᱮ ᱯᱷᱮᱱ ᱡᱚᱭᱮᱱᱟ᱾ ᱪᱮᱦᱨᱟ ᱫᱟᱨᱮ᱾ ᱯᱮᱦᱨᱟ ᱫᱟᱨᱮ ᱨᱮ ᱯᱷᱮᱱ ᱡᱚ ᱠᱟᱱᱟ ᱦᱟᱱᱮ᱾ ᱚᱱᱠᱟ ᱛᱟᱵᱚᱱ᱾ ᱟᱨ ᱠᱚᱢᱮᱱᱴ ᱛᱟᱵᱚᱱ ᱯᱮ, ᱢᱚᱥᱟᱨᱤ ᱪᱮᱫ ᱞᱮᱠᱟ ᱟᱨ ᱱᱚᱣᱟ ᱯᱷᱮᱱ ᱪᱮᱫ ᱞᱮᱠᱟ᱾ ᱟᱨ ᱱᱤᱛᱚᱜ ᱫᱚ ᱱᱟᱦᱟᱜ ᱵᱚᱱ ᱧᱮᱞᱟ ᱱᱟᱦᱟᱜ ᱱᱚᱣᱟ ᱪᱮᱫ ᱞᱮᱠᱟ ᱪᱟᱨᱡᱚᱜᱼᱟ, ᱦᱮᱸ ᱪᱮ᱾ ᱱᱚᱣᱟ ᱛᱚᱨᱟ ᱱᱟᱦᱟᱜ ᱱᱚᱣᱟ ᱫᱚ ᱯᱷᱮᱱ ᱥᱟᱞᱟᱜ ᱜᱮᱠᱚ ᱮᱢ ᱟᱠᱟᱫ, ᱱᱚᱣᱟ ᱫᱚ ᱱᱟᱦᱟᱜ ᱪᱟᱨᱡᱤᱝ ᱠᱮᱵᱚᱞ ᱠᱟᱱᱟ ᱱᱟᱦᱟᱜ᱾ ᱱᱚᱰᱮ ᱱᱟᱦᱟᱜ ᱴᱟᱭᱤᱯ ᱥᱤ ᱱᱚᱰᱮ ᱱᱟᱦᱟᱜ ᱵᱚᱱ ᱞᱟᱜᱟᱣᱟ᱾ ᱠᱷᱟᱴ ᱢᱟᱨᱮ ᱥᱟᱰᱮᱭᱮᱱᱟ, ᱢᱟᱱᱮ ᱞᱟᱜᱟᱣᱮᱱᱟ, ᱦᱮᱸ ᱪᱮ᱾ ᱟᱨ ᱱᱚᱣᱟ ᱫᱚ ᱱᱟᱦᱟᱜ ᱵᱚᱱ ᱞᱟᱜᱟᱣᱟ᱾ ᱟᱨ ᱱᱚᱣᱟ ᱵᱷᱩᱜᱟᱹᱜ ᱨᱮᱵᱚᱱ ᱥᱟᱢᱵᱟᱣᱮᱫᱼᱟ ᱱᱟᱦᱟᱜ᱾ ᱱᱚᱜᱼᱚ ᱱᱚᱰᱮ ᱚᱱ ᱠᱮᱜᱼᱟ ᱵᱚᱱ᱾ ᱱᱚᱰᱮ ᱱᱟᱦᱟᱜ ᱥᱟᱥᱟᱝ ᱜᱮ ᱡᱩᱞ ᱮᱱᱟ᱾ ᱛᱟᱵᱚᱱ᱾ ᱟᱨ ᱛᱟᱵᱚᱱ ᱱᱟᱦᱟᱜ ᱱᱚᱣᱟ ᱠᱟᱜᱚᱡᱽ ᱨᱮᱠᱚ ᱚᱞ ᱟᱠᱟᱫᱼᱟ ᱱᱟᱦᱟᱜ ᱪᱮᱫ ᱠᱚ ᱱᱟᱦᱟᱜ ᱪᱮᱫ ᱠᱟᱱᱟ ᱱᱟᱦᱟᱜ ᱱᱚᱣᱟ ᱯᱟᱨᱴᱥ ᱨᱮᱱᱟᱜ ᱱᱚᱣᱟ ᱧᱩᱛᱩᱢ ᱱᱟᱦᱟᱜ ᱠᱚ ᱚᱞ ᱟᱠᱟᱫᱼᱟ, ᱴᱮᱠᱱᱤᱠᱮᱞ ᱰᱟᱴᱟ, ᱦᱮᱸ ᱪᱮ᱾ ᱱᱚᱰᱮ ᱱᱟᱦᱟᱜ ᱛᱟᱵᱚᱱ 1 ᱱᱚᱢᱵᱚᱨ ᱢᱮᱱᱟᱜᱼᱟ, ᱵᱷᱳᱞᱴᱮᱡᱽ ᱫᱚ ᱦᱩᱭᱩᱜ ᱠᱟᱱᱟ ᱱᱟᱦᱟᱜ 3.7, ᱱᱚᱣᱟ ᱫᱚ ᱱᱟᱦᱟᱜ ᱮᱥᱤ, ᱟᱨ 5 ᱵᱷᱳᱞᱴ ᱫᱚ ᱱᱟᱦᱟᱜ ᱰᱤᱥᱤ, ᱟᱨ ᱵᱮᱴᱨᱤ ᱫᱚ ᱱᱟᱦᱟᱜ ᱦᱩᱭᱩᱜ ᱠᱟᱱᱟ ᱞᱤᱛᱷᱤᱭᱟᱢ ᱟᱭᱚᱱ, ᱦᱮᱸ ᱪᱮ᱾ ᱟᱨ ᱪᱟᱨᱡᱤᱝ ᱴᱟᱭᱤᱢ ᱫᱚ ᱦᱩᱭᱩᱜ ᱠᱟᱱᱟ 6 ᱠᱷᱚᱱᱟᱜ 8 ᱜᱷᱚᱱᱴᱟ, ᱟᱨ ᱰᱤᱭᱩᱨᱮᱥᱚᱱ ᱢᱟᱱᱮ ᱱᱟᱦᱟᱜ ᱱᱤᱱ ᱜᱷᱟᱹᱲᱤᱡ ᱪᱟᱞᱟᱜᱼᱟ, 5 ᱦᱟᱣᱟᱨᱥ ᱦᱟᱭ ᱥᱯᱤᱰ, ᱟᱨ 2 ᱱᱚᱢᱵᱚᱨ ᱨᱮᱱᱟᱜ 5 ᱦᱟᱣᱟᱨᱥ ᱢᱤᱰᱤᱭᱟᱢ ᱥᱯᱤᱰ, ᱟᱨ 4 ᱦᱟᱣᱟᱨᱥ ᱞᱳ ᱥᱯᱤᱰ᱾ ᱟᱨ ᱛᱟᱵᱚᱱ ᱱᱟᱦᱟᱜ ᱱᱚᱣᱟ ᱫᱷᱟᱨᱮ ᱚᱞ ᱟᱠᱟᱫ ᱠᱚ ᱰᱤᱢᱮᱱᱥᱚᱱ ᱩᱱᱟᱹᱜ, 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 ᱦᱮᱸ ᱪᱮ᱾ ᱟᱨ ᱯᱟᱣᱟᱨ ᱫᱚ ᱱᱟᱦᱟᱜ 10 ᱣᱟᱴ ᱛᱟᱵᱚᱱ᱾ ᱟᱨ ᱱᱚᱣᱟ ᱯᱷᱮᱱ ᱫᱚ ᱱᱟᱦᱟᱜ ᱵᱟᱡᱟᱡᱽ ᱯᱷᱮᱱ ᱠᱟᱱᱟ ᱱᱟᱦᱟᱜ, ᱵᱟᱡᱟᱡᱽ ᱠᱳᱢᱯᱟᱱᱤᱭᱟᱜ, ᱦᱮᱸ ᱪᱮ᱾ ᱱᱚᱰᱮ ᱱᱟᱦᱟᱜ ᱢᱮᱱᱟᱜᱼᱟ 1 ᱤᱭᱟᱨ ᱣᱟᱨᱮᱱᱴᱤ ᱯᱷᱮᱱ᱾ ᱱᱚᱝᱠᱟ ᱛᱟᱵᱚᱱ ᱱᱟᱦᱟᱜ ᱱᱚᱜᱼᱚ ᱱᱟ ᱠᱚ ᱦᱟᱛᱟᱣ ᱦᱩᱭ ᱠᱟᱱᱟ᱾ ᱟᱹᱰᱤ ᱵᱟᱝ ᱴᱷᱤᱠ ᱠᱚᱥᱴᱚ ᱵᱩᱡᱷᱟᱹᱜ ᱠᱟᱱᱟ ᱵᱷᱟᱹᱭ ᱱᱚᱣᱟ ᱥᱤᱛᱩᱝ ᱨᱮ᱾ ᱛᱚ ᱤᱧᱟᱹᱜ ᱵᱷᱤᱰᱤᱭᱳ ᱡᱟᱦᱟᱸ ᱛᱤᱱᱟᱹᱜ ᱯᱮ ᱧᱮᱞᱮᱫ ᱛᱟᱵᱚ, ᱩᱱᱠᱩ ᱱᱟᱦᱟᱜ ᱱᱤᱭᱟᱹᱜᱤᱧ ᱨᱤᱠᱚᱢᱮᱱᱰ ᱯᱮᱭᱟ ᱡᱮ ᱱᱚᱣᱟ ᱥᱤᱛᱩᱝ ᱠᱚᱨᱮ ᱱᱟᱦᱟᱜ ᱢᱟᱱᱮ ᱵᱮᱠᱟᱨ ᱫᱚ ᱟᱹᱣᱦᱟᱹ ᱫᱚ ᱟᱞᱚᱯᱮ ᱫᱟᱬᱟᱱ ᱛᱟᱵᱚᱣᱟ᱾ ᱟᱨ ᱱᱤᱡᱮᱨᱟᱜ ᱦᱚᱲᱢᱚ ᱡᱤᱣᱤ ᱱᱟᱥᱮᱱᱟᱜ ᱠᱷᱮᱭᱟᱞ ᱫᱚᱦᱚᱭ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾